ᱞᱮᱵᱮᱫ ᱵᱟᱹᱲᱤᱡ ᱦᱚᱴᱚ ᱠᱟᱜ ᱛᱤᱧᱟᱹ᱾ ᱚᱠᱚᱭ ᱫᱚ? ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱱᱤᱛᱚᱜ ᱛᱮᱦᱮᱧ ᱫᱚ ᱵᱟᱯᱞᱟ ᱨᱮᱱᱟᱜ ᱯᱩᱨᱟᱹ ᱢᱩᱪᱟᱹᱫ, ᱪᱮᱫ ᱤᱧ ᱞᱟᱹᱭᱟ, ᱮᱛᱚᱦᱚᱵ, ᱵᱟᱯᱞᱟ ᱨᱮᱱᱟᱜ ᱮᱛᱚᱦᱚᱵ, ᱢᱟᱱᱮ ᱯᱨᱤᱯᱟᱨᱮᱥᱚᱱ ᱨᱮᱱᱟᱜ ᱢᱩᱪᱟᱹᱫ ᱥᱚᱢᱚᱭ ᱛᱟᱞᱮ᱾ ᱜᱟᱯᱟ ᱵᱟᱯᱞᱟ ᱟᱨ ᱛᱮᱦᱮᱧᱟᱜ ᱚᱵᱚᱥᱛᱷᱟ ᱠᱷᱩᱵ ᱢᱟᱱᱮ ᱥᱳᱪᱚᱱᱤᱭᱚ᱾ ᱮᱠᱷᱚᱱ ᱚᱵᱫᱤ ᱱᱚᱜᱼᱚᱭ ᱧᱩᱛᱩᱢ ᱜᱤᱧ ᱦᱤᱲᱤᱧ ᱜᱚᱫ ᱯᱚᱛᱟᱣ ᱠᱚᱦᱚᱸ ᱮᱠᱫᱚᱢ ᱟᱹᱣᱨᱤ ᱥᱟᱹᱛᱚᱜ ᱛᱟᱞᱮᱭᱟ᱾ ᱡᱳᱨ ᱧᱚᱜ ᱤᱧ ᱨᱚᱲ ᱠᱮᱭᱟ᱾ ᱪᱮᱫ ᱫᱚ? ᱢᱟᱹᱭ ᱤᱧ ᱮᱜᱮᱨ ᱠᱮᱭᱟ, ᱢᱟᱹᱭ᱾ ᱚᱠᱚᱭᱴᱟᱜ ᱢᱟᱹᱭ? ᱤᱭᱟᱹ, ᱦᱟᱛᱚᱢ ᱵᱤᱴᱤ᱾ ᱤᱧ? ᱵᱟ, ᱦᱟᱛᱚᱢ ᱵᱤᱴᱤ᱾ ᱤᱭᱟᱹ, ᱨᱟᱥᱢᱩᱱᱤ᱾ ᱦᱮᱸ, ᱨᱟᱥᱢᱩᱱᱤ᱾ ᱦᱳᱭ, ᱚᱸᱰᱮ ᱮᱠᱫᱚᱢ ᱮᱱᱟᱱ ᱫᱟᱹᱲ ᱮᱫᱟ, ᱦᱟᱱᱟ ᱵᱟᱦᱟ ᱠᱚᱭᱚᱜ ᱠᱟᱛᱮ ᱜᱮ ᱪᱟᱞᱟᱜ ᱠᱟᱱᱟ᱾ ᱟᱨ ᱯᱤᱸᱰᱟᱹ ᱫᱚ ᱚᱫᱟ ᱜᱮᱭᱟ ᱢᱮᱱᱛᱮ ᱫᱟᱹᱲ ᱨᱟᱠᱟᱵ ᱜᱚᱫ ᱠᱟᱱᱟ᱾ ᱮ ᱜᱚ, ᱚᱫᱟ ᱜᱮ ᱫᱚ ᱚᱱᱟ ᱥᱤᱨ ᱫᱚ᱾ ᱨᱟᱹᱯᱩᱫ ᱪᱟᱵᱟ᱾ ᱛᱚ ᱚᱱᱟᱜᱮ ᱛᱮᱦᱮᱧ ᱫᱚ ᱠᱟᱹᱴᱤᱡ ᱞᱤᱧ ᱠᱚᱢ ᱠᱟᱜ ᱞᱟᱹᱜᱤᱫ ᱞᱤᱧ᱾ ᱦᱟᱯᱮ, ᱚᱠᱟᱨᱤᱧ ᱵᱟᱹᱭᱥᱟᱹᱣ, ᱚᱱᱟ ᱞᱟᱦᱟ ᱞᱟᱹᱭ ᱢᱮ᱾ ᱟᱞᱚᱢ ᱵᱟᱹᱭᱥᱟᱹᱣᱟ, ᱦᱟᱯᱮ, ᱡᱳᱨ ᱦᱚᱪᱚ ᱟᱞᱮ᱾ ᱞᱟᱛᱟᱨ ᱯᱤᱸᱰᱟᱹ ᱵᱷᱤᱲᱟᱹᱣ, ᱯᱤᱸᱰᱟᱹ ᱵᱷᱤᱲᱟᱹᱣ᱾ ᱚᱸᱰᱮ ᱞᱟᱛᱟᱨ ᱵᱷᱤᱲᱟᱹᱣ ᱢᱮ᱾ ᱞᱟᱛᱟᱨ ᱟᱬᱜᱚ᱾ ᱞᱟᱛᱟᱨ ᱨᱮ ᱵᱷᱤᱲᱟᱹᱣ ᱢᱮ᱾ ᱟᱨ ᱞᱟᱛᱟᱨ ᱨᱮ ᱵᱷᱤᱲᱟᱹᱣ ᱢᱮ᱾ ᱟᱢ ᱪᱮᱛᱟᱱ ᱨᱟᱠᱟᱵ ᱢᱮ᱾ ᱵᱟᱝ᱾ ᱜᱚᱜ ᱢᱤᱭᱟᱹᱧ᱾ ᱢᱟᱨᱟᱝ ᱫᱟᱫᱟᱣᱟᱜ ᱠᱟᱹᱢᱤ, ᱵᱮᱪᱟᱨᱟ ᱦᱟᱯ ᱯᱮᱱᱴ᱾ ᱵᱟᱹᱧ ᱫᱟᱲᱮᱭᱟᱜ ᱠᱟᱱᱟ᱾ ᱦᱟᱯ ᱯᱮᱱᱴ ᱟᱛᱮ ᱜᱮ ᱛᱟᱦᱮᱸ ᱞᱟᱜᱟᱜᱼᱟ᱾ ᱵᱷᱳᱨ 2ᱴᱟ ᱨᱮᱠᱚ ᱵᱮᱨᱮᱫ ᱠᱤᱫᱤᱧᱟ ᱱᱤᱛᱚᱜ᱾ ᱟᱨ ᱵᱷᱚᱡᱽ ᱞᱟᱹᱜᱤᱫ, ᱜᱟᱯᱟ ᱵᱷᱚᱡᱽ ᱞᱟᱹᱜᱤᱫ ᱥᱚᱵᱽᱡᱤ ᱠᱚ ᱟᱹᱜᱩ ᱦᱩᱭ ᱠᱟᱱᱟ᱾ ᱫᱟᱫᱟ ᱛᱟᱹᱠᱤᱱ ᱛᱮᱦᱮᱧ, ᱫᱟᱫᱟ ᱟᱨ ᱠᱟᱠᱩ ᱢᱤᱞᱮ ᱟᱹᱭᱩᱵ ᱠᱤᱱ ᱪᱟᱞᱟᱣ ᱠᱟᱱᱟ 2ᱴᱳ ᱡᱚᱠᱷᱚᱱ᱾ ᱳᱭ ᱵᱮᱪᱟᱨᱟ ᱢᱮᱫ ᱠᱚ ᱯᱷᱩᱞᱟᱹᱣ ᱪᱟᱵᱟ ᱟᱠᱟᱱ ᱛᱟᱭᱟ᱾ ᱥᱚᱵᱮ ᱥᱩᱨᱩ, ᱮᱠᱷᱚᱱ ᱛᱤᱱᱟᱹᱜ ᱫᱤᱱ ᱫᱟᱹᱲᱟᱜ ᱞᱟᱜᱟᱣ ᱢᱮᱭᱟ ᱠᱟᱠᱩ, ᱛᱟᱨ ᱠᱳᱱᱳ ᱴᱷᱤᱠ ᱵᱟᱹᱱᱩᱜᱼᱟ᱾ ᱪᱮᱫᱟᱜ ᱪᱚᱝ ᱜᱟᱹᱰᱤ ᱪᱟᱞᱟᱢ ᱥᱮᱬᱟ ᱟᱠᱟᱫ᱾ ᱦᱮᱸ, ᱡᱚᱛᱚ ᱦᱩᱭ ᱪᱟᱵᱟᱭ ᱥᱟᱹᱛ ᱮᱱᱟ᱾ ᱦᱮᱸ? ᱫᱮ, ᱫᱮ, ᱫᱮ᱾ ᱯᱮᱲᱟ, ᱤᱧ ᱦᱟᱹᱱᱤ ᱜᱩᱲᱤᱡ ᱞᱟᱹᱜᱤᱫ ᱤᱧ᱾ ᱛᱚ, ᱚᱱᱮ ᱚᱱᱠᱟ ᱜᱮ ᱠᱟᱛᱷᱟ᱾ ᱮ, ᱚᱠᱟᱭᱮᱱᱟ ᱚᱱᱟ? ᱡᱚᱛᱚ ᱠᱤᱪᱷᱩ ᱩᱫᱩᱜ ᱟᱯᱮ ᱠᱟᱹᱱᱟᱹᱧ ᱛᱮᱦᱮᱧᱟᱜ ᱡᱚᱛᱚ ᱠᱤᱪᱷᱩ᱾ ᱦᱟᱯᱮ, ᱤᱧᱟᱹᱜ ᱢᱮᱫ ᱡᱟᱹᱱᱤᱡ ᱧᱩᱛ ᱜᱮ ᱧᱮᱞᱚᱜ ᱠᱟᱱ ᱛᱤᱧᱟᱹ ᱱᱚᱛᱮ ᱠᱷᱚᱱᱟᱜ᱾ ᱪᱮᱫ? ᱪᱚᱞᱚ᱾ ᱚᱱᱟᱛᱮ ᱵᱩᱰᱤ ᱟᱹᱰᱤ ᱡᱳᱨ ᱮᱠᱫᱚᱢ ᱠᱟᱹᱢᱤ ᱫᱷᱩᱨᱟᱹᱣ ᱠᱟᱱᱟ, ᱦᱤᱢ ᱥᱤᱢ ᱮᱠᱫᱚᱢ᱾ ᱦᱚᱞᱟᱭ ᱮᱦᱚᱵ ᱠᱮᱫᱟ ᱟᱹᱭᱩᱵ ᱛᱮᱜᱮ ᱯᱩᱨᱟᱹ ᱥᱟᱹᱛ᱾ ᱵᱟᱵᱟ ᱨᱮ᱾ ᱱᱚᱜᱼᱚᱭ ᱱᱚᱰᱮ ᱟᱯᱟᱛᱚᱛᱚ ᱜᱟᱯᱟ ᱞᱟᱹᱜᱤᱫ ᱱᱤᱱᱟᱹᱜ ᱜᱟᱱ ᱥᱚᱵᱽᱡᱤ ᱥᱟᱡᱟᱣ ᱦᱩᱭ ᱠᱟᱱᱟ᱾ ᱱᱚᱣᱟ ᱠᱚᱨᱮ ᱪᱟᱣᱞᱮ ᱴᱟᱣᱞᱮ ᱠᱚ ᱢᱮᱱᱟᱜᱼᱟ᱾ ᱫᱤᱭᱮ ᱯᱚᱨ ᱱᱚᱰᱮ ᱪᱮᱫ ᱟᱲᱟᱜ ᱠᱚᱠᱚ ᱢᱮᱛᱟᱜ ᱠᱟᱱᱟ ᱠᱚ ᱟᱨᱠᱤ, ᱡᱚᱛᱚ ᱠᱤᱪᱷᱩ ᱱᱚᱰᱮ ᱥᱟᱡᱟᱣ ᱠᱟᱛᱮ ᱢᱮᱱᱟᱜᱼᱟ᱾ ᱵᱟᱹᱠᱤ ᱮᱠᱷᱚᱱ ᱚᱵᱫᱤ ᱟᱹᱰᱤ ᱠᱤᱪᱷᱩ ᱜᱮ ᱦᱮᱡ ᱵᱟᱹᱠᱤ ᱢᱮᱱᱟᱜᱼᱟ᱾ ᱫᱮᱠᱷᱤ ᱦᱟᱸᱜ ᱛᱤᱱᱟᱹᱜ ᱴᱟ ᱪᱮᱫ ᱪᱤᱠᱟᱹᱜ ᱠᱟᱱᱟ᱾ ᱟᱨ ᱤᱧ ᱮᱠᱷᱚᱱ ᱚᱵᱫᱤ ᱟᱹᱣᱨᱤᱧ ᱡᱚᱢᱟᱹᱧ, ᱡᱚᱢ ᱞᱮᱜᱤᱧ ᱞᱟᱦᱟ, ᱛᱟᱨᱯᱚᱨᱮ ᱵᱟᱹᱠᱤ ᱠᱟᱹᱢᱤ ᱠᱚ ᱟᱫᱚ ᱫᱷᱩᱨᱟᱹᱜ ᱦᱩᱭᱩᱜᱼᱟ᱾ ᱛᱚ ᱪᱚᱞᱚ, ᱦᱚᱞᱟ ᱚᱯᱮᱞᱟᱭ ᱦᱮᱡ ᱠᱟᱱᱟ, ᱛᱚ ᱩᱱᱤ ᱦᱮᱡ ᱠᱟᱱ ᱛᱮ ᱯᱨᱚᱪᱩᱨ ᱤᱧ ᱢᱟᱱᱮ ᱜᱚᱲᱚᱣᱟᱹᱧ ᱠᱟᱱᱟᱭ ᱠᱟᱹᱢᱤ᱾ ᱛᱚ ᱚᱱᱟᱜᱮ ᱡᱚᱢ ᱞᱟᱹᱜᱤᱫ ᱠᱟᱹᱴᱤᱡ, ᱦᱮᱸ, ᱚᱸᱰᱮ ᱵᱤᱥᱠᱩᱴ ᱠᱚ, ᱠᱷᱟᱹᱡᱟᱹᱲᱤ ᱠᱚ ᱡᱚᱛᱚᱧ ᱫᱚᱦᱚ ᱦᱚᱴᱚ ᱠᱟᱹᱫᱟᱹᱧ, ᱟᱨ ᱡᱚᱢ ᱨᱮᱱᱟᱜ ᱱᱟᱢ ᱪᱤᱱᱛᱟᱹ ᱵᱟᱹᱱᱩᱜᱼᱟ᱾ ᱳ, ᱦᱟᱹᱱᱤ ᱛᱚᱨᱟ ᱦᱮᱡ ᱠᱟᱱᱟᱭ᱾ ᱵᱟᱹᱴᱤ ᱫᱚ ᱛᱤᱥᱮᱢ ᱦᱮᱡ ᱮᱱᱟ? ᱵᱟᱝ, ᱵᱟᱝ, ᱮᱠᱮᱱ ᱡᱚᱢ ᱞᱟᱹᱜᱤᱫ᱾ ᱪᱟᱢᱚᱪ ᱫᱚ ᱚᱠᱟᱭᱮᱱᱟ ᱱᱚᱣᱟ ᱨᱮᱱᱟᱜ? ᱪᱮᱫ ᱵᱟᱹᱴᱤ ᱫᱚ ᱵᱟᱵᱟ? ᱦᱮᱸ? ᱵᱟ, ᱠᱩᱞᱤ ᱫᱚ ᱵᱟᱹᱧ ᱪᱟᱞᱟᱜᱼᱟ᱾ ᱦᱟᱸᱰᱮ ᱫᱟᱠᱟ ᱡᱚᱢ ᱯᱤᱸᱰᱟᱹ᱾ ᱟᱞᱚᱢ ᱜᱩᱞᱟ ᱥᱮ᱾ ᱪᱩᱯ᱾ ᱵᱟ, ᱤᱧ ᱡᱟᱦᱟᱸᱧ ᱞᱟᱹᱭᱫᱟ᱾ ᱪᱩᱯ᱾ ᱪᱩᱯ ᱫᱚ ᱚᱠᱟᱨᱮ? ᱦᱟᱸᱰᱮ ᱟᱹᱨᱤ ᱪᱤᱠᱟᱹ ᱚᱠᱟᱨᱮ? ᱡᱟᱠ ᱜᱮ, ᱟᱫᱚ ᱵᱟᱹᱧ ᱞᱟᱹᱭ ᱫᱟᱲᱮᱭᱟᱜᱼᱟ᱾ ᱦᱟᱯᱮ, ᱣᱮᱴ᱾ ᱡᱟᱠ ᱜᱮ, ᱯᱨᱚᱪᱩᱨ ᱠᱟᱹᱢᱤ, ᱚᱱᱟ ᱦᱚᱛᱮᱡ ᱛᱮ ᱵᱷᱞᱚᱜ ᱠᱚᱦᱚᱸ ᱴᱷᱤᱠ ᱴᱷᱟᱠ ᱵᱷᱟᱵᱮ ᱵᱟᱹᱧ ᱠᱚᱱᱴᱤᱱᱤᱭᱩ ᱫᱟᱲᱮᱭᱟᱜ ᱠᱟᱱᱟ᱾ ᱟᱨ ᱡᱟᱹᱯᱤᱫ, ᱩᱱᱤ ᱫᱚ ᱟᱹᱰᱤ ᱵᱟᱡᱮ ᱢᱤᱫᱴᱟᱝ ᱦᱚᱲ ᱠᱟᱱᱟᱭ᱾ ᱛᱚ, ᱱᱚᱜᱼᱚᱭ ᱱᱚᱰᱮ ᱪᱩᱞᱦᱟᱹ ᱡᱩᱛ ᱠᱚ ᱪᱟᱞᱟᱜ ᱠᱟᱱᱟ᱾ ᱱᱚᱛᱮ ᱠᱟᱠᱟ ᱢᱮᱱᱟᱭᱟ, ᱫᱟᱫᱟ ᱢᱮᱱᱟᱭᱟ, ᱢᱟᱢᱟ ᱜᱚᱲᱚᱢ ᱥᱩᱫᱷᱩ ᱫᱩᱲᱩᱵ ᱠᱟᱛᱮ ᱧᱮᱞ, ᱢᱟᱱᱮ, ᱧᱮᱞᱮᱫ ᱠᱚᱣᱟᱭ, ᱢᱟᱱᱮ, ᱟᱫᱚ ᱚᱱᱟ ᱵᱷᱩᱴᱤ ᱞᱟᱡ ᱛᱟᱭ ᱩᱰᱩᱠ ᱠᱟᱛᱮ᱾ ᱟᱨ ᱩᱱᱤ ᱛᱚᱨᱟ ᱚᱢᱤᱛ ᱫᱟ᱾ ᱛᱚ, ᱦᱚᱸᱜᱼᱚ ᱱᱚᱝᱠᱟ ᱱᱤᱛᱚᱜ ᱛᱳᱲᱡᱳᱲ ᱚᱞᱨᱮᱰᱤ ᱮᱦᱚᱵ ᱟᱠᱟᱱᱟ ᱜᱟᱯᱟ ᱞᱟᱹᱜᱤᱫ᱾ ᱪᱮᱫ, ᱪᱮᱫ, ᱵᱟᱯᱞᱟ ᱪᱮᱫ? ᱦᱩᱭᱩᱜ ᱠᱟᱱᱟ ᱫᱤᱫᱤᱭᱟᱜ ᱟᱨ ᱠᱷᱟᱴᱟᱜ ᱞᱟᱜᱟᱣ ᱞᱮᱭᱟ ᱟᱞᱮ᱾ ᱚᱱᱟ ᱛᱮᱠᱚ ᱞᱟᱹᱭᱟ ᱠᱩᱲᱤ ᱜᱤᱫᱽᱨᱟᱹ ᱵᱟᱯᱞᱟ ᱨᱮᱫᱚ ᱚᱱᱮ ᱟᱡ ᱵᱷᱟᱭ ᱛᱟᱠᱚ, ᱟᱡ ᱫᱟᱫᱟ ᱛᱟᱠᱚ ᱫᱚ ᱟᱹᱰᱤ ᱡᱳᱨ ᱠᱷᱟᱴᱟᱜ᱾ ᱵᱩᱱᱩ ᱛᱟᱠᱚᱣᱟᱜ ᱠᱟᱛᱷᱟ ᱦᱚᱸ ᱞᱟᱹᱭ ᱢᱮ, ᱵᱩᱡᱽ? ᱵᱩᱱᱩ ᱛᱟᱠᱚᱣᱟᱜ ᱠᱟᱛᱷᱟ ᱦᱚᱸ ᱞᱟᱹᱭ ᱢᱮ᱾ ᱟᱞᱚᱢ ᱜᱩᱞᱟ᱾ ᱜᱷᱟᱢᱟ ᱜᱷᱟᱢᱤ ᱫᱚ ᱵᱟᱝ ᱠᱷᱟᱴᱟᱜ ᱞᱟᱜᱟᱜᱼᱟ᱾ ᱚᱠᱚᱭ ᱞᱟᱹᱭ ᱫᱟᱭ? ᱮ ᱟᱯᱮ, ᱮ ᱜᱚ᱾ ᱩᱱᱠᱤᱱ ᱟᱞᱚᱢ ᱦᱚᱦᱚ ᱠᱤᱱᱟ᱾ ᱮᱠᱫᱚᱢ᱾ ᱮ, ᱟᱢ ᱪᱮᱫ ᱮᱢ ᱞᱟᱹᱭᱮᱫ ᱛᱟᱦᱮᱸᱫ ᱡᱮᱱᱚ? ᱪᱮᱫ ᱮᱢ ᱞᱟᱹᱭᱮᱫ ᱛᱟᱦᱮᱸᱫ? ᱴᱷᱟᱱᱰᱟᱧ ᱧᱩᱭᱟ, ᱴᱷᱟᱱᱰᱟᱧ ᱧᱩᱭᱟ᱾ ᱠᱟᱠᱟ᱾ ᱠᱟᱠᱟ, ᱮᱱᱟᱱ ᱠᱷᱚᱱ ᱚᱱᱮ ᱫᱟᱜ ᱮᱫᱟᱭ, ᱮᱱᱟᱱ ᱠᱷᱚᱱᱮ ᱫᱟᱜ ᱮᱫᱟᱭ, ᱮᱠᱷᱚᱱ ᱚᱵᱫᱤ ᱪᱩᱞᱦᱟᱹ ᱵᱟᱭ ᱡᱩᱛ ᱫᱟᱲᱮᱭᱟᱜ ᱠᱟᱱᱟ, ᱮᱠᱫᱚᱢ᱾ ᱮᱱᱟᱱ ᱠᱷᱚᱱᱟᱜ ᱫᱚ ᱵᱟᱭ ᱫᱟᱜ ᱮᱫᱟ, ᱡᱟᱥᱴ 5 ᱢᱤᱱᱤᱴ ᱦᱩᱭ ᱠᱟᱱᱟ᱾ ᱚᱱᱟᱜᱤᱧ ᱥᱤᱯᱤᱭᱮᱫᱟ, ᱮᱠᱷᱚᱱᱳ ᱟᱹᱣᱨᱤᱧ, ᱮᱱᱟᱱ ᱠᱷᱚᱱᱟᱜ ᱫᱟᱜ ᱤᱧ ᱧᱩᱭᱮᱫᱟ, ᱮᱠᱷᱚᱱ ᱟᱹᱣᱨᱤᱧ ᱧᱩ ᱥᱟᱹᱛᱟ᱾ ᱥᱮᱛᱟᱜ ᱠᱷᱚᱱ ᱜᱮ᱾ ᱫᱚᱢᱮ ᱵᱷᱩᱝᱜᱤ ᱛᱟᱯᱮ, ᱫᱷᱩᱨ᱾ ᱳᱠᱮ, ᱟᱨ ᱦᱚᱸᱜᱼᱚᱭ᱾ ᱟᱨ ᱱᱟᱛᱮ ᱪᱮᱫ ᱢᱟ ᱵᱟᱨ ᱠᱟᱛᱷᱟ? ᱪᱮᱫ ᱤᱧ ᱞᱟᱹᱭᱟ ᱟᱫᱚ? ᱡᱟᱦᱟᱱᱟᱜ ᱞᱟᱹᱭ ᱢᱮ᱾ ᱪᱮᱠᱟᱢ ᱟᱹᱭᱠᱟᱹᱣ ᱮᱫᱟ ᱜᱚᱲᱚᱢ ᱢᱮ ᱠᱩᱲᱤᱭᱟᱜ ᱵᱟᱯᱞᱟ ᱛᱟᱭ? ᱟᱹᱰᱤ ᱟᱨᱟᱢ ᱤᱧ ᱟᱹᱭᱠᱟᱹᱣ ᱮᱫᱟ᱾ ᱟᱹᱰᱤ ᱟᱨᱟᱢ ᱤᱧ ᱟᱹᱭᱠᱟᱹᱣ ᱮᱫᱟ᱾ ᱟᱪᱪᱷᱟ, ᱦᱚᱸᱜᱼᱚᱭ ᱛᱟᱦᱞᱮ ᱯᱮᱱᱰᱮᱞ ᱟᱯᱟᱛᱚᱛᱚ ᱦᱚᱸᱜᱼᱚ ᱱᱚᱝᱠᱟ᱾ ᱛᱤᱱᱟᱹᱜ ᱠᱟᱛᱮ ᱪᱮᱭᱟᱨ ᱢᱮᱱᱟᱜᱼᱟ ᱡᱮᱱᱚ? ᱮᱠ, ᱫᱩᱭ, ᱛᱤᱱ, ᱪᱟᱨ, ᱯᱟᱸᱪ᱾ ᱱᱚᱛᱮ ᱯᱟᱸᱪ, 10ᱴᱤ ᱠᱟᱛᱮ, 10ᱴᱤ 40ᱴᱤ ᱠᱟᱛᱮ ᱢᱮᱱᱟᱜᱼᱟ ᱚᱱᱠᱟ᱾ ᱱᱚᱣᱟ ᱠᱚᱨᱮ ᱫᱚ ᱟᱹᱰᱤ ᱠᱤᱪᱷᱩ ᱜᱮ ᱦᱟᱸᱜ ᱵᱟᱹᱠᱤ ᱢᱮᱱᱟᱜᱼᱟ, ᱦᱳᱭᱛᱳ ᱠᱟᱹᱢᱤ ᱠᱚ ᱠᱤ ᱡᱟᱹᱱᱤ ᱛᱤᱱᱟᱹᱜ ᱜᱟᱱ ᱪᱮᱫ ᱠᱚᱪᱚᱝ ᱟᱹᱰᱤ ᱪᱮᱦᱨᱟ ᱦᱩᱭ ᱠᱟᱱᱟ᱾ ᱟᱞᱮ ᱥᱮᱫ ᱫᱚ ᱱᱚᱣᱟ ᱠᱚᱜᱮ ᱱᱚᱝᱠᱟ ᱜᱮ᱾ ᱟᱨ ᱦᱚᱸᱜᱼᱚᱭ ᱱᱚᱛᱮ ᱮᱜᱮᱨᱤᱧ ᱠᱟᱱᱟ ᱵᱮᱱ, ᱦᱟᱱᱮ ᱞᱚᱡ ᱪᱩᱯᱤ ᱦᱚᱛᱮᱡ ᱛᱮ ᱵᱟᱹᱠᱤᱱ ᱟᱲᱟᱜ ᱫᱟᱲᱮᱭᱟᱜ ᱠᱟᱱᱟ ᱢᱟ᱾ ᱟᱨ ᱱᱚᱛᱮ ᱦᱚᱸᱜᱼᱚᱭ ᱵᱩᱸᱫᱤᱭᱟᱹ ᱡᱩᱛ ᱪᱟᱞᱟᱜ ᱠᱟᱱᱟ ᱮᱠᱫᱚᱢ᱾ ᱢᱤᱥᱛᱨᱤ ᱤᱧ ᱢᱟᱢᱟ ᱠᱟᱱᱟᱭ᱾ ᱱᱩᱭ ᱢᱟᱢᱟ ᱢᱟᱛᱚ ᱟᱨᱚ ᱛᱷᱨᱮᱴ ᱮ ᱤᱢᱟᱹᱧᱟ, ᱜᱚᱡ ᱢᱮᱭᱟ ᱞᱟᱝ ᱦᱟᱸᱜ ᱚᱱ ᱠᱮᱢᱮᱨᱟ᱾ ᱢᱟ, ᱚᱠᱟ ᱞᱮᱠᱟ ᱟᱵᱚᱦᱟᱣᱟ ᱠᱚ? ᱟᱵᱚᱦᱟᱣᱟ ᱫᱚ ᱫᱟᱜ ᱦᱤᱡᱩᱜ ᱠᱟᱱᱟ ᱥᱮ ᱪᱮᱫ, ᱚᱱᱟᱜᱮ᱾ ᱟᱢᱟᱜ ᱟᱵᱚᱦᱟᱣᱟ? ᱤᱧᱟᱹᱜ ᱟᱵᱚᱦᱟᱣᱟ ᱫᱚ ᱴᱷᱤᱠ ᱴᱷᱟᱠ ᱜᱮᱭᱟ᱾ ᱥᱚᱡᱟ ᱨᱩᱞ ᱞᱮᱠᱟ ᱩᱵ ᱢᱟ ᱛᱩᱞ ᱟᱠᱟᱱ ᱛᱟᱢ ᱵᱚᱦᱚᱜ ᱨᱮᱱᱟᱜ᱾ ᱜᱟᱯᱟ ᱦᱟᱸᱜ ᱤᱧ ᱵᱟᱜᱟᱜ ᱠᱟᱱᱟ᱾ ᱜᱟᱯᱟᱭ ᱵᱟᱜᱟᱜ᱾ ᱱᱚᱛᱮ ᱥᱚᱧᱡᱚᱭ, ᱪᱮᱫ ᱮᱢ ᱪᱤᱠᱟᱹᱭᱮᱫᱟ? ᱜᱟᱯᱟ ᱤᱧ ᱱᱚᱜᱼᱚᱭ ᱱᱚᱣᱟ ᱵᱟᱢ ᱧᱮᱞ ᱧᱟᱢ ᱮᱫᱟ? ᱵᱩᱸᱫᱤᱭᱟᱹᱧ ᱪᱷᱟᱠᱟᱣ ᱮᱫᱟ᱾ ᱵᱩᱸᱫᱤᱭᱟᱹ ᱪᱷᱟᱠᱟᱣ ᱮᱫᱟ, ᱢᱤᱫ ᱠᱩᱥᱱᱤ ᱮᱢᱟᱭ ᱢᱮᱥᱮ, ᱵᱟᱭ ᱧᱮᱞ ᱧᱟᱢᱮᱫ ᱠᱷᱟᱡ ᱫᱚ᱾ ᱵᱩᱸᱫᱤᱭᱟᱹ ᱮᱢᱟᱭ᱾ ᱚᱱᱟᱛᱮ ᱢᱤᱫ ᱪᱷᱟᱠᱱᱟ ᱫᱮᱱ᱾ ᱠᱟᱹᱠᱤ? ᱪᱮᱫ ᱟᱫᱚ? ᱪᱮᱫ ᱦᱚᱸ ᱵᱟᱝ᱾ ᱱᱚᱣᱟ ᱱᱤᱛᱚᱜ ᱞᱟᱸᱜᱟ ᱜᱮᱢ ᱠᱚᱭᱚᱜ ᱠᱮᱫᱟ ᱥᱮ? ᱟᱪᱪᱷᱟ, ᱟᱨ ᱱᱚᱰᱮ ᱟᱨ ᱢᱤᱫᱴᱮᱱ ᱠᱟᱛᱷᱟᱧ ᱞᱟᱹᱭ ᱟᱯᱮ ᱜᱮ᱾ ᱱᱩᱭ ᱢᱟᱢᱟ ᱫᱚ ᱠᱤᱱᱛᱩ ᱚᱠᱟᱨᱮᱱ ᱠᱟᱱᱟᱭ ᱜᱚ? ᱛᱤᱞᱤᱠᱷᱟᱱᱟ, ᱦᱮᱸ, ᱵᱷᱩᱸᱰᱨᱩᱰᱟᱸᱜᱟ ᱛᱤᱞᱤᱠᱷᱟᱱᱟ ᱨᱮᱱ ᱠᱟᱱᱟᱭ᱾ ᱛᱚ ᱱᱩᱭ ᱫᱚ ᱫᱚᱠᱟᱱ ᱠᱚᱨᱮ ᱦᱚᱸ ᱵᱩᱸᱫᱤᱭᱟᱹ ᱠᱚᱭ ᱵᱮᱱᱟᱣ ᱜᱮᱭᱟ, ᱟᱨ ᱱᱚᱝᱠᱟ ᱵᱟᱯᱞᱟ ᱚᱲᱟᱜ ᱠᱚᱨᱮ ᱦᱚᱸ ᱵᱩᱸᱫᱤᱭᱟᱹ ᱠᱚ, ᱥᱮᱣ ᱠᱚ, ᱟᱨ ᱡᱟᱦᱟᱸ ᱢᱟᱱᱮ ᱢᱤᱥᱴᱤ ᱠᱚ ᱡᱩᱫᱤ ᱫᱚᱨᱠᱟᱨ, ᱛᱚ ᱱᱩᱭ ᱢᱟᱢᱟ ᱯᱮ ᱦᱟᱭᱟᱨ ᱫᱟᱲᱮᱭᱟᱭᱟ ᱯᱮ᱾ ᱦᱮᱸ, ᱩᱱᱤ, ᱚᱱᱟ ᱞᱟᱹᱜᱤᱫ ᱤᱧ ᱥᱟᱞᱟᱜ ᱡᱳᱜᱟᱡᱳᱜᱽ ᱞᱟᱜᱟᱣ ᱯᱮᱭᱟ, ᱠᱟᱨᱚᱱ ᱱᱩᱭ ᱫᱚ ᱟᱯᱱᱟᱨ ᱢᱟᱢᱟ ᱠᱟᱱᱟᱭ, ᱵᱷᱚᱡᱽ ᱦᱚᱸᱭ ᱤᱥᱤᱱᱟ, ᱡᱚᱛᱚ ᱠᱤᱪᱷᱩ ᱜᱮᱭ ᱠᱟᱹᱢᱤᱭᱟ᱾ ᱮᱭ, ᱵᱚᱦᱚᱜ ᱦᱟᱹᱱᱤ᱾ ᱟᱞᱚᱢ ᱤᱫᱤ ᱦᱚᱪᱚᱭᱟ᱾ ᱵᱟᱝ, ᱱᱩᱭ ᱛᱤᱱᱟᱹᱜ ᱤᱭᱟᱹ ᱨᱮᱱᱟᱜ ᱠᱷᱟᱣᱟ ᱠᱟᱱᱟ᱾ ᱯᱩᱨᱟᱹ ᱟᱢ ᱠᱟᱛᱮ ᱠᱷᱟᱣᱟ ᱠᱟᱱᱟ, ᱦᱚᱲ ᱴᱷᱮᱱ ᱞᱟᱹᱴᱤᱡ ᱠᱟᱛᱮ᱾ ᱜᱤᱫᱽᱨᱟᱹ ᱞᱮᱠᱟ, ᱜᱤᱫᱽᱨᱟᱹ ᱞᱮᱠᱟ᱾ ᱚᱢᱟ, ᱠᱤᱱᱛᱩ ᱱᱚᱣᱟ ᱫᱚ ᱜᱟᱯᱟ, ᱛᱮᱦᱮᱧ ᱤᱭᱟᱹ ᱞᱮᱠᱟ ᱜᱟᱯᱟ ᱦᱟᱸᱰᱮ ᱤᱫᱤ ᱵᱟᱝ ᱜᱟᱱᱚᱜᱼᱟ᱾ ᱡᱚᱠᱷᱚᱱ ᱦᱟᱸᱰᱮ ᱵᱚᱱ ᱤᱫᱤᱭᱟ, ᱮᱠᱟᱞᱛᱮ ᱱᱚᱣᱟ ᱨᱮ ᱠᱷᱟᱹᱲ ᱠᱟᱛᱮ ᱫᱚᱦᱚᱭ ᱦᱩᱭᱩᱜᱼᱟ, ᱦᱮᱸ ᱥᱮ ᱵᱟᱝ ᱢᱟ, ᱦᱮᱸ? ᱯᱟᱹᱧᱪᱤ᱾ ᱚᱪᱚᱜ ᱢᱮ, ᱟᱢ ᱪᱮᱫᱟᱜ ᱮᱢ ᱵᱚᱞᱚ ᱠᱟᱱᱟ ᱭᱟ, ᱟᱢ ᱫᱚ? ᱦᱚᱲ ᱨᱮᱱᱟᱜ ᱡᱚᱲᱟ ᱮ ᱞᱟᱦᱟ᱾ ᱳᱫᱤ, ᱟᱢᱟᱜ ᱯᱤᱪᱷᱚᱱ ᱯᱤᱪᱷᱚᱱ ᱛᱤᱧ ᱪᱟᱞᱟᱜ ᱠᱟᱱᱟ᱾ ᱥᱟᱵ ᱢᱮ ᱟᱫᱚ ᱱᱟ᱾ ᱦᱚᱸᱜᱼᱚ ᱱᱚᱝᱠᱟ ᱥᱟᱵ ᱢᱮ, ᱱᱚᱝᱠᱟ᱾ ᱚᱱᱠᱟ ᱜᱮ ᱥᱟᱵ ᱠᱟᱛᱮ᱾ ᱟᱹᱰᱤ, ᱟᱹᱰᱤ, ᱟᱹᱰᱤ ᱞᱟᱦᱟ ᱨᱤᱧ ᱦᱮᱡ ᱮᱱᱟ᱾ ᱟᱹᱰᱤ᱾ ᱥᱟᱹᱲᱤ ᱢᱮᱱᱟᱜᱼᱟ᱾ ᱟᱨᱚ ᱦᱮᱱᱟᱜᱼᱟ ᱦᱟᱸᱰᱮ᱾ ᱟᱨᱚ ᱞᱩᱪᱤ ᱦᱮᱱᱟᱜᱼᱟ᱾ ᱤᱭᱟᱹ ᱢᱮ, ᱜᱟᱸᱰᱟ ᱢᱮ᱾ ᱵᱷᱚᱡᱽ ᱤᱥᱤᱱ ᱮᱦᱚᱵ ᱟᱠᱟᱱᱟ᱾ ᱣᱮᱴ᱾ ᱦᱮᱸ᱾ ᱦᱮᱸ᱾ ᱛᱮᱦᱮᱧ ᱚᱨᱫᱷᱮᱠ ᱫᱚᱞᱮ ᱡᱚᱢ ᱪᱟᱵᱟᱭ ᱫᱟᱞᱮ᱾ ᱚᱸᱰᱮ ᱯᱚᱴᱚᱞ, ᱟᱹᱞᱩ ᱟᱨ ᱦᱟᱸᱰᱮ ᱠᱚᱸᱰᱷᱟ ᱜᱮᱫ ᱪᱟᱞᱟᱜ ᱠᱟᱱᱟ᱾ ᱪᱚᱞᱚ, ᱤᱧ ᱱᱤᱛᱚᱜ ᱤᱧ ᱪᱟᱞᱟᱜ ᱞᱟᱹᱜᱤᱫ ᱯᱮᱲᱟ ᱱᱮᱣᱛᱟ᱾ ᱪᱮᱫ ᱚᱵᱚᱥᱛᱷᱟ, ᱦᱤᱲᱤᱧ ᱢᱟᱱᱮ ᱦᱤᱲᱤᱧᱚᱜ ᱠᱟᱱᱟ ᱠᱚ ᱮᱛᱚ᱾ ᱪᱚᱞᱚ, ᱪᱟᱞᱟᱣ ᱦᱮᱡ ᱞᱮᱱ ᱜᱮ, ᱩᱱᱠᱩ ᱢᱟᱛᱚ ᱠᱚ ᱤᱥᱤᱱ ᱵᱟᱥᱟᱝ ᱦᱟᱛᱟᱲ ᱦᱚᱪᱚᱱ, ᱤᱧ ᱪᱟᱞᱟᱣ ᱦᱮᱡ ᱞᱮᱱ ᱜᱮ᱾ ᱛᱟᱨᱯᱚᱨᱮ ᱧᱟᱯᱟᱢ ᱦᱩᱭᱩᱜᱼᱟ, ᱦᱳᱭ ᱥᱮ? ᱟᱫᱚ ᱪᱷᱳᱴᱳ ᱵᱟᱹᱦᱩ ᱫᱚ ᱪᱷᱩᱴᱠᱤ ᱜᱮᱛᱚ᱾ ᱡᱟᱠ ᱜᱮ᱾ ᱱᱤᱛᱚᱜ ᱟᱞᱮ ᱡᱚᱢ ᱞᱮ ᱫᱩᱲᱩᱵ ᱠᱟᱱᱟ, ᱱᱤᱛᱚᱜ ᱵᱟᱡᱟᱜ ᱠᱟᱱᱟ 10:30 ᱞᱮᱠᱟ, ᱟᱨ ᱦᱩᱭᱩᱜ ᱠᱟᱱᱟ ᱠᱟᱨᱮᱱᱴ ᱪᱟᱞᱟᱣ ᱠᱟᱱᱟ᱾ ᱜᱚᱴᱟ ᱜᱮ ᱠᱟᱨᱮᱱᱴ ᱪᱟᱞᱟᱣ ᱠᱟᱱᱟ, ᱟᱞᱮ ᱱᱚᱰᱮ ᱥᱩᱢᱩᱝ ᱫᱚ ᱵᱟᱝ, ᱜᱚᱴᱟ ᱜᱮ ᱪᱟᱞᱟᱣ ᱠᱟᱱᱟ᱾ ᱟᱨ ᱱᱚᱛᱮ ᱚᱱᱠᱟ ᱡᱚᱛᱚ ᱞᱮ ᱫᱩᱲᱩᱵ ᱵᱟᱲᱟ ᱠᱟᱱᱟ, ᱢᱳᱵᱟᱭᱤᱞ ᱞᱟᱭᱤᱴ ᱟᱛᱮ᱾ ᱠᱤᱪᱷᱩ ᱫᱚᱞᱮ ᱡᱚᱢ ᱥᱟᱹᱛ ᱠᱟᱫᱟ, ᱟᱨ ᱠᱤᱪᱷᱩ ᱫᱚ ᱡᱚᱢᱮᱫ ᱜᱮᱭᱟᱞᱮ᱾ ᱤᱧᱟᱹᱜ ᱫᱟᱠᱟ ᱫᱚ ᱚᱱᱠᱟ ᱥᱮᱜᱮᱨ ᱵᱮᱜᱮᱨ ᱠᱟᱛᱮ ᱢᱮᱱᱟᱜᱼᱟ᱾ ᱫᱟᱹᱞ᱾ ᱢᱟᱱᱮ ᱟᱱᱮᱠᱥᱯᱮᱠᱴᱮᱰ ᱢᱟᱱᱩᱥᱮ ᱦᱮᱡ ᱠᱟᱱᱟ᱾ ᱫᱟᱹᱞ, ᱫᱟᱹᱞ, ᱫᱟᱹᱞ᱾ ᱢᱚᱨᱡᱟᱫᱟ ᱨᱮᱠᱷᱮ ᱮᱠᱫᱚᱢ᱾ ᱡᱟᱦᱟᱸᱭ ᱠᱚ ᱞᱟᱹᱭ ᱞᱮᱫᱟ ᱠᱚ ᱡᱮ ᱪᱟᱞᱟᱜ ᱟᱞᱮ, ᱩᱱᱠᱩ ᱠᱚ ᱵᱟᱠᱚ ᱦᱮᱡ ᱠᱟᱱᱟ᱾ ᱟᱨ ᱱᱩᱭ ᱫᱚ ᱢᱟᱱᱮ ᱪᱮᱫ ᱦᱚᱸ ᱵᱟᱭ ᱞᱟᱹᱭ ᱠᱟᱫᱟ ᱡᱮ ᱪᱟᱞᱟᱜ ᱟᱹᱧ ᱥᱮ ᱪᱮᱫ, ᱪᱮᱫ ᱦᱚᱸ ᱵᱟᱝ, ᱛᱚᱵᱩ ᱦᱮᱡ ᱠᱟᱱᱟᱭ᱾ ᱟᱨ ᱱᱩᱭ ᱢᱟᱛᱚ ᱡᱳᱨ ᱠᱟᱛᱮ ᱟᱹᱜᱩ ᱠᱟᱫᱮᱭᱟᱹᱧ᱾ ᱞᱟᱹᱭ ᱢᱮ᱾ ᱛᱩᱞᱮ ᱮᱱᱮᱡ ᱠᱚᱨᱮ, ᱰᱟᱠᱟᱛᱤ ᱠᱚᱨᱮ᱾ ᱦᱮᱸ᱾ ᱟᱨ ᱠᱩᱴᱞᱩ ᱱᱚᱰᱮ ᱟᱞᱮ ᱡᱚᱛᱚ ᱥᱟᱨᱵᱷ ᱟᱞᱮ ᱠᱟᱱᱟᱭ᱾ ᱩᱱᱤ ᱢᱮᱦᱟ ᱩᱫᱩᱜ ᱛᱟᱭ ᱢᱮ᱾ ᱩᱱᱤ ᱛᱚ ᱢᱮᱦᱟ ᱩᱫᱩᱜ ᱛᱟᱭ ᱢᱮ᱾ ᱵᱟᱝ, ᱠᱩᱴᱞᱩ ᱩᱫᱩᱜ ᱞᱮᱠᱷᱟᱱ ᱠᱟᱹᱴᱤᱡ ᱵᱷᱤᱭᱩᱡᱽ ᱠᱚ ᱵᱮᱥᱤᱜᱼᱟ, ᱩᱫᱩᱜ ᱫᱚᱨᱠᱟᱨ᱾ ᱵᱟ, ᱥᱟᱯᱷᱟ ᱜᱮᱭᱟᱭ ᱛᱚ᱾ ᱦᱮᱸ, ᱚᱱᱟ ᱫᱚ ᱫᱤᱥᱟᱹ ᱜᱚᱫᱚᱜᱼᱟᱭ᱾ ᱟᱨ ᱦᱟᱱᱮ ᱚᱱᱟ ᱫᱷᱟᱨᱮ ᱢᱮᱱᱟᱭᱟ ᱵᱟᱹᱦᱩ ᱠᱩᱲᱤ᱾ ᱪᱮᱫᱠᱟᱭ ᱡᱚᱢ ᱫᱟ᱾ ᱟᱫᱚ᱾ ᱦᱮᱸ? ᱟᱹᱜᱩ ᱵᱟᱨ ᱠᱩᱴᱤ ᱟᱹᱞᱩ ᱤᱢᱟᱹᱧ ᱢᱮ ᱦᱮᱡ ᱠᱟᱛᱮ᱾ ᱠᱩᱴᱞᱩ ᱴᱷᱮᱱ ᱫᱚ᱾ ᱠᱩᱴᱞᱩ ᱴᱷᱮᱱ ᱫᱚ ᱞᱟᱭᱤᱴ ᱚᱯᱷ ᱫᱚᱨᱠᱟᱨ ᱥᱟᱹᱨᱤ ᱜᱮ, ᱵᱟᱠᱷᱟᱱ ᱫᱚ ᱟᱨᱚ ᱵᱮᱥᱤ ᱡᱷᱟᱞᱠᱟᱜᱼᱟ᱾ ᱵᱟᱦ᱾ ᱳᱠᱮ, ᱱᱤᱛᱚᱜ ᱵᱟᱡᱟᱜ ᱠᱟᱱᱟ 11:30ᱴᱟ ᱧᱤᱫᱟᱹ᱾ ᱡᱚᱛᱚ ᱦᱚᱲ ᱠᱚ ᱡᱟᱹᱯᱤᱫ ᱪᱟᱵᱟ ᱠᱟᱫᱟ ᱠᱚ, ᱟᱨ ᱟᱞᱮ ᱱᱤᱛᱚᱜ ᱥᱠᱤᱱ ᱠᱮᱭᱟᱨ ᱞᱮ ᱫᱷᱩᱨᱟᱹᱣ ᱠᱟᱱᱟ᱾ ᱢᱟᱱᱮ ᱥᱟᱨᱟ ᱫᱤᱱᱚᱢᱟᱱ ᱥᱤᱛᱩᱝ ᱨᱮ ᱠᱟᱹᱢᱤ ᱛᱟᱭᱚᱢ ᱟᱨᱦᱚᱸ ᱚᱱᱠᱟ ᱵᱟᱲᱟᱭ ᱠᱟᱱᱟᱞᱮ ᱱᱤᱛᱚᱜ᱾ ᱛᱚ ᱡᱟᱠ ᱜᱮ, ᱡᱚᱛᱚ ᱠᱤᱪᱷᱩ ᱦᱩᱭ ᱥᱟᱹᱛ, ᱱᱤᱛᱚᱜ ᱫᱚ ᱟᱫᱚ ᱡᱟᱹᱯᱤᱫ ᱦᱩᱭᱩᱜᱼᱟ᱾ ᱚᱱᱛᱮ ᱩᱱᱠᱩ ᱮᱞᱳᱵᱮᱨᱟ ᱡᱮᱞ ᱠᱚᱠᱚ ᱞᱟᱜᱟᱣ ᱡᱚᱝ ᱠᱟᱱᱟ ᱠᱚ, ᱟᱨ ᱤᱧ ᱫᱚ ᱦᱚᱸᱜᱼᱚᱭ ᱪᱮᱫ ᱞᱮᱠᱟᱢ ᱧᱮᱞᱚᱜᱼᱟ, ᱥᱟᱨᱟ ᱥᱤᱛᱩᱝ ᱠᱟᱹᱢᱤ ᱠᱟᱛᱮ ᱱᱤᱛᱚᱜ ᱡᱩᱫᱤ ᱞᱟᱥᱨᱟ ᱡᱚᱝᱟᱜ ᱟᱢ, ᱛᱟᱦᱚᱞᱮ ᱠᱤ ᱵᱷᱟᱜᱮᱢ ᱧᱮᱞᱚᱜᱼᱟ? ᱛᱚ ᱪᱚᱞᱚ ᱛᱟᱦᱚᱞᱮ ᱛᱮᱦᱮᱧᱟᱜ ᱠᱚᱱᱤᱠᱟ ᱥᱟᱛᱮ ᱤᱧ ᱜᱮ ᱵᱟᱹᱧ ᱧᱮᱞᱚᱜ ᱠᱟᱱᱟ, ᱟᱡ ᱫᱚ ᱵᱟᱝ᱾ ᱟᱞᱟᱝ ᱮᱱᱟᱱ ᱠᱷᱚᱱᱟᱜ ᱜᱮ ᱩᱱᱠᱤᱱ ᱢᱟ ᱛᱟᱞᱟᱝ ᱠᱤᱱ ᱤᱱᱥᱟᱞᱴ ᱮᱫ ᱞᱟᱝ᱾ ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ, ᱠᱟᱨᱚᱱ ᱟᱞᱮ ᱞᱮ ᱡᱟᱹᱯᱤᱫᱟ, ᱜᱟᱯᱟ ᱟᱨᱚ ᱫᱤᱫᱤᱭᱟᱜ ᱵᱟᱯᱞᱟ᱾ ᱪᱚᱞᱚ ᱛᱟᱦᱚᱞᱮ ᱵᱟᱭ ᱵᱟᱭ᱾ ᱮ ᱟᱱᱰᱟ, ᱟᱱᱰᱟ, ᱵᱟᱭ ᱵᱟᱭ᱾ ᱟᱱᱰᱟ ᱠᱤᱫᱤᱧᱟ᱾ ᱵᱟᱭ ᱵᱟᱭ᱾